ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱮᱠᱫᱚᱢ ᱱᱟᱯᱟᱭ ᱜᱮ ᱢᱤᱱᱟᱹᱧᱟ᱾ ᱢᱚᱪᱟ ᱛᱤᱧ ᱞᱟᱹᱭᱫᱟ ᱚᱱᱟ ᱫᱚ, ᱱᱟᱯᱟᱭ ᱫᱚ ᱵᱟᱹᱱᱩᱧᱟ, ᱯᱨᱚᱪᱩᱨ ᱠᱟᱹᱢᱤ ᱦᱚᱪᱚ ᱟᱹᱱᱤᱡ ᱠᱟᱱᱟ ᱠᱚ᱾ ᱚᱱᱟ ᱫᱷᱟᱨᱮ ᱯᱮ ᱧᱮᱞ ᱫᱟᱲᱮᱭᱟᱜ ᱠᱟᱱ ᱜᱮᱭᱟ ᱯᱮ, ᱯᱩᱨᱳᱱᱳ ᱦᱟᱥᱟ ᱠᱚᱞᱮ ᱞᱟᱣ ᱠᱟᱫᱟ ᱱᱚᱣᱟ ᱠᱚᱧ, ᱟᱨ ᱡᱩᱫᱤ ᱟᱹᱞᱤᱧ ᱮᱠᱞᱟ ᱛᱮᱞᱤᱧ ᱞᱟᱣ ᱠᱟᱫᱟᱞᱤᱧ, ᱦᱟᱸᱰᱮ ᱦᱟᱥᱟ ᱞᱤᱧ ᱯᱮᱨᱮᱡ ᱫᱟᱞᱤᱧ, ᱯᱨᱚᱪᱩᱨ ᱞᱤᱧ ᱠᱟᱹᱢᱤ ᱠᱟᱱᱟ᱾ ᱚᱲᱟᱜ ᱨᱮ ᱦᱮᱡ ᱠᱟᱛᱮ ᱠᱳᱱᱳ ᱥᱟᱱᱛᱤ ᱵᱟᱹᱱᱩᱜᱼᱟ᱾ ᱤᱧ ᱫᱚ ᱯᱩᱨᱟᱹᱧ ᱦᱮᱸᱫᱮ ᱪᱟᱵᱟᱭᱮᱱᱟ, ᱧᱮᱞᱤᱧ ᱯᱮ᱾ ᱫᱟᱭᱟ ᱜᱮ᱾ ᱟᱞᱮ ᱟᱢᱵᱟᱵᱚᱛᱤ ᱞᱟᱦᱟ ᱫᱚ ᱤᱧ ᱫᱚ ᱮᱠᱫᱚᱢ ᱯᱩᱨᱟᱹ, ᱪᱮᱫ ᱤᱧ ᱞᱟᱹᱭᱟ, ᱴᱩᱠᱩᱡ ᱠᱷᱚᱱ ᱩᱰᱩᱠ ᱠᱟᱹᱫᱤᱧ ᱞᱮᱠᱟᱧ ᱧᱮᱞᱚᱜᱼᱟ, ᱦᱟᱺᱰᱤ ᱴᱩᱠᱩᱡ ᱠᱷᱚᱱ ᱩᱰᱩᱠ ᱠᱟᱹᱫᱤᱧ ᱞᱮᱠᱟ᱾ ᱟᱨ ᱛᱮᱦᱮᱧ ᱫᱚ ᱚᱱᱟ ᱢᱟᱫ ᱞᱮ ᱟᱹᱜᱩᱭᱮᱫᱟᱞᱮ, ᱚᱱᱟ ᱫᱷᱟᱨᱮ ᱯᱮᱭᱟ ᱞᱮ ᱟᱹᱜᱩ ᱠᱟᱫᱟ᱾ ᱟᱨ ᱱᱚᱣᱟ ᱥᱟᱢᱟᱝ ᱫᱷᱟᱨᱮ ᱟᱨ ᱢᱤᱫᱴᱮᱱ ᱢᱮᱱᱟᱜᱼᱟ᱾ ᱛᱚ ᱪᱮᱫ ᱤᱧ ᱞᱟᱹᱭᱟ, ᱩᱱᱟᱹᱜ ᱢᱟᱨᱟᱝ ᱢᱟᱨᱟᱝ ᱞᱤᱧ ᱟᱹᱜᱩᱭᱮᱫᱟ, ᱛᱚ ᱯᱳᱭᱞᱳ ᱮᱠᱥᱯᱤᱨᱤᱭᱮᱱᱥ, ᱩᱯᱷ, ᱛᱤᱱᱟᱹᱜ ᱪᱮᱦᱨᱟ ᱞᱤᱧ ᱟᱹᱜᱩᱭᱮᱫᱟ, ᱱᱚᱝᱠᱟ ᱱᱚᱝᱠᱟ ᱛᱮᱞᱤᱧ ᱛᱟᱲᱟᱢ ᱮᱫᱟ, ᱢᱚᱡᱽ ᱢᱚᱡᱽ ᱞᱤᱧ ᱛᱟᱲᱟᱢ ᱫᱟᱲᱮᱭᱟᱜ ᱠᱟᱱᱟ ᱵᱟᱱᱟ ᱦᱚᱲ ᱜᱮ᱾ ᱛᱚ ᱢᱚᱱᱮ ᱞᱤᱧ ᱡᱮ ᱵᱟᱹᱧ ᱵᱷᱤᱰᱤᱭᱳᱭᱟ, ᱫᱤᱭᱮ ᱯᱚᱨᱮᱧ ᱞᱟᱹᱭᱫᱟ ᱵᱟᱝᱟ, ᱟᱹᱞᱤᱧᱟᱜ ᱚᱵᱚᱥᱛᱷᱟ ᱛᱷᱚᱲᱟ ᱟᱯᱮ ᱥᱟᱞᱟᱜ ᱥᱮᱭᱟᱨ ᱫᱚᱨᱠᱟᱨ, ᱵᱟᱠᱷᱟᱱ ᱫᱚ ᱢᱟᱱᱮ ᱪᱮᱫ ᱤᱧ ᱞᱟᱹᱭᱟ, ᱪᱮᱫ ᱤᱧ ᱞᱟᱹᱭᱟ, ᱢᱟᱱᱮ ᱴᱷᱤᱠ ᱢᱚᱡᱟ ᱵᱟᱝ ᱟᱹᱭᱠᱟᱹᱜ ᱠᱟᱱᱟ᱾ ᱛᱚ ᱦᱟᱱᱛᱮ ᱨᱮ ᱦᱤᱡᱩᱜ ᱠᱟᱱ ᱛᱟᱯᱮᱭᱟ ᱟᱯᱮ ᱨᱮᱱ ᱢᱟᱱᱚᱛᱟᱱᱤ ᱰᱚᱜᱚᱨ ᱴᱩᱰᱩ᱾ ᱟᱫᱚ ᱟᱹᱰᱤ, ᱪᱮᱫ ᱤᱧ ᱞᱟᱹᱭᱟ, ᱯᱩᱨᱟᱹ ᱫᱚ ᱟᱹᱰᱤ ᱥᱮ ᱰᱨᱮᱥ ᱮᱢ ᱠᱟᱛᱮ ᱦᱤᱡᱩᱜ ᱠᱟᱱᱟ᱾ ᱢᱮᱱᱟᱜ ᱠᱤᱱᱟ ᱤᱧ ᱜᱚᱜᱚ ᱛᱟᱹᱠᱤᱱ᱾ ᱛᱚ ᱡᱚᱛᱚ ᱦᱚᱲᱞᱮ ᱪᱟᱞᱟᱜ ᱠᱟᱱᱟᱞᱮ᱾ ᱢᱟᱱᱮ ᱢᱟᱫ ᱟᱹᱜᱩ ᱫᱚ ᱥᱚᱦᱚᱡᱽ ᱫᱚ ᱥᱚᱦᱚᱡᱽ ᱜᱮᱭᱟ, ᱦᱮᱸ, ᱠᱷᱩᱵᱮᱭ ᱥᱚᱦᱚᱡᱽ, ᱠᱤᱱᱛᱩ ᱠᱟᱹᱴᱤᱡ ᱛᱟᱞ ᱵᱟᱜᱟᱣ ᱠᱟᱹᱴᱤᱡ ᱥᱚᱢᱚᱥᱥᱟ ᱜᱮ᱾ ᱩᱱᱟᱹᱜ ᱡᱷᱟᱹᱞ ᱛᱚ, ᱟᱨ ᱟᱹᱞᱤᱧ ᱢᱟ ᱠᱷᱟᱴᱚ ᱠᱷᱟᱴᱚ, ᱩᱱᱟᱹᱜ ᱱᱚᱝᱠᱟ ᱠᱟᱛᱮ ᱛᱟᱲᱟᱢ ᱠᱚ ᱪᱮᱫ ᱮᱢ ᱞᱟᱹᱭᱫᱟ? ᱟᱢ ᱢᱟᱫ ᱥᱚᱢᱟᱱ ᱜᱮᱢ ᱡᱷᱟᱹᱞᱟᱜᱼᱟ, ᱛᱚᱵᱮ ᱢᱟᱫ ᱮᱢ ᱫᱟᱲᱮᱭᱟᱜᱼᱟ᱾ ᱯᱩᱨᱟᱹ ᱱᱚᱝᱠᱟ ᱛᱮᱞᱤᱧ ᱛᱟᱲᱟᱢ ᱫᱟᱞᱤᱧ, ᱫᱤᱭᱮ ᱯᱚᱨ ᱢᱟᱱᱮ ᱡᱟᱦᱟᱸ ᱠᱚᱨᱮ ᱵᱟᱸᱠ ᱠᱚᱨᱮ ᱫᱚ ᱯᱩᱨᱟᱹ ᱦᱟᱱᱛᱮ ᱛᱷᱟᱵᱲᱮ ᱱᱚᱛᱮ ᱛᱷᱟᱵᱲᱮ ᱦᱤᱢ ᱥᱤᱢ ᱪᱟᱵᱟᱜ ᱠᱟᱱᱟᱞᱤᱧ ᱵᱟᱱᱟ ᱦᱚᱲ᱾ ᱚᱱᱟ ᱜᱮ ᱛᱚ, ᱪᱚᱞᱚ ᱧᱮᱞ ᱯᱮ ᱪᱮᱫ ᱪᱤᱠᱟᱹᱜ ᱠᱟᱱᱟ᱾ ᱮᱰᱷᱮᱭᱮᱱ ᱜᱮᱭᱟ ᱚᱵᱚᱥᱥᱚ᱾ ᱦᱮᱸ? ᱢᱤᱫ ᱫᱷᱟᱣ ᱤᱧ ᱮᱰᱷᱮᱭᱮᱱ᱾ ᱚᱸᱰᱮ ᱵᱟᱝ ᱫᱚ ᱚᱱᱟ ᱠᱟᱭᱨᱟ, ᱮᱱᱟᱱ ᱦᱤᱡᱩᱜ ᱡᱚᱠᱷᱚᱱ ᱚᱸᱰᱮ ᱠᱟᱭᱨᱟ ᱫᱟᱨᱮ ᱠᱟᱹᱴᱤᱡ ᱤᱧ ᱤᱭᱟᱹ ᱛᱚᱨᱟ ᱠᱟᱫᱟ, ᱠᱟᱹᱴᱤᱡ ᱦᱟᱫᱽᱨᱟ ᱛᱚᱨᱟ ᱠᱟᱫᱟ᱾ ᱚᱸᱰᱮ ᱱᱚᱰᱮ ᱞᱟᱦᱟᱜ ᱠᱟᱹᱱᱟᱹᱧ ᱛᱟᱭ᱾ ᱵᱟᱢ ᱨᱟᱠᱟᱵᱟ, ᱵᱩᱰᱷᱤ, ᱮᱭ᱾ ᱦᱮᱸ, ᱤᱧ ᱦᱚᱸ ᱱᱚᱝᱠᱟ ᱛᱮᱜᱤᱧ ᱨᱟᱠᱟᱵ ᱮᱱᱟ᱾ ᱱᱚᱰᱮ ᱠᱷᱚᱱ ᱨᱟᱠᱟᱵ ᱜᱟᱹᱰᱭᱟᱹ᱾ ᱦᱟᱯᱮ, ᱛᱟᱭᱚᱢ ᱥᱮᱫ ᱫᱚ ᱵᱟᱹᱧ ᱫᱤᱥᱟᱹᱭᱮᱫᱟ᱾ ᱤᱧ ᱦᱚᱸᱛᱚ ᱮᱱᱟᱱ ᱚᱱᱠᱟᱭᱮᱱ ᱛᱤᱧ᱾ ᱢᱟᱱᱮ ᱱᱚᱛᱮ ᱯᱟᱹᱪᱟᱹᱜ ᱠᱟᱱ ᱨᱮᱦᱚᱸᱧ ᱡᱷᱟᱹᱞᱤᱜ ᱠᱟᱱ ᱛᱤᱧᱟ, ᱟᱨ ᱚᱱᱛᱮ ᱦᱟᱱᱛᱮ ᱞᱟᱦᱟ ᱥᱮᱫ ᱤᱧ ᱪᱟᱞᱟᱜ ᱠᱟᱱ ᱨᱮᱦᱚᱸ ᱦᱟᱱᱛᱮ ᱦᱚᱸ ᱡᱷᱟᱹᱞᱤᱜ ᱠᱟᱱ ᱛᱤᱧᱟ᱾ ᱢᱟᱱᱮ ᱤᱧ ᱫᱚ ᱵᱤᱥᱟᱞᱤᱧ ᱛᱟᱠ ᱟᱠᱟᱱᱟ, ᱛᱟᱠ ᱟᱠᱟᱱ ᱛᱟᱦᱮᱸᱧ᱾ ᱛᱚ ᱡᱟᱠ ᱜᱮ, ᱪᱚᱞᱚ᱾ ᱤᱧ ᱫᱚ ᱮᱱᱟᱱ ᱫᱚ ᱱᱚᱝᱠᱟ ᱛᱤᱧ ᱪᱟᱞᱟᱣ ᱠᱟᱱᱟ, ᱤᱧ ᱫᱩᱧ ᱢᱮᱱᱫᱟ ᱡᱟᱹᱱᱤᱡ ᱠᱷᱟᱱ ᱦᱟᱱᱮ ᱦᱟᱸᱰᱮ ᱟᱵᱚᱣᱟᱜ ᱚᱱᱟ ᱤᱭᱟᱹ ᱨᱮᱯᱮ ᱤᱭᱟᱹᱭᱮᱫᱟ᱾ ᱚᱠᱟᱛᱮ? ᱟᱹᱰᱤ ᱪᱮᱦᱨᱟ ᱦᱚᱭ ᱫᱟ᱾ ᱚᱲᱟᱜ ᱨᱮᱫᱚ ᱩᱫᱽᱜᱟᱹᱨ ᱜᱮ ᱟᱹᱭᱠᱟᱹᱜ ᱠᱟᱱᱟ, ᱱᱚᱸᱰᱮ ᱫᱚ ᱩᱫᱽᱜᱟᱹᱨ ᱫᱚ ᱵᱟᱭ ᱟᱹᱭᱠᱟᱹᱜ ᱠᱟᱱᱟ᱾ ᱫᱟᱨᱮ ᱵᱩᱴᱟᱹ ᱥᱮᱫ ᱫᱚ ᱴᱷᱤᱠ ᱜᱮ ᱵᱩᱡᱷᱟᱹᱜ ᱠᱟᱱᱟ, ᱱᱤᱛᱚᱜ ᱱᱚᱝᱠᱟ ᱴᱷᱟᱭ ᱴᱷᱟᱭ ᱨᱮ ᱵᱩᱡᱷᱟᱹᱣ ᱫᱟ᱾ ᱮ ᱜᱚ, ᱢᱟᱥᱮ ᱢᱤᱫᱴᱟᱝ ᱥᱮᱨᱮᱧ ᱞᱟᱹᱭ ᱢᱮ ᱱᱚᱣᱟ ᱥᱤᱛᱩᱝ ᱥᱤᱛᱩᱝ᱾ ᱳ ᱢᱟ᱾ ᱢᱟ ᱢᱤᱫᱴᱮᱱ ᱥᱮᱨᱮᱧ ᱞᱟᱹᱭ ᱢᱮ ᱛᱚ, ᱱᱚᱣᱟ ᱥᱤᱛᱩᱝ ᱥᱤᱛᱩᱝ᱾ ᱱᱚᱣᱟ ᱫᱷᱟᱹᱨᱛᱤ ᱦᱮᱸᱥᱮᱡ ᱥᱮᱠᱮᱡ᱾ ᱞᱟᱹᱭ ᱢᱮ᱾ ᱫᱟᱨᱮ ᱱᱟᱹᱲᱤ ᱛᱮᱜᱮ ᱥᱟᱡᱟᱣ ᱯᱮᱨᱮᱡ᱾ ᱚᱱᱮ ᱚᱱᱠᱟ ᱜᱮ ᱛᱤᱨᱤ ᱡᱤᱭᱚᱱ ᱥᱟᱡᱟᱣ ᱞᱟᱜᱟᱱ ᱦᱮᱸᱥᱮᱡ ᱥᱮᱠᱮᱡ᱾ ᱵᱟᱵᱟ, ᱥᱟᱫᱷᱩ, ᱥᱟᱫᱷᱩ᱾ ᱱᱚᱣᱟ ᱫᱚ ᱪᱮᱫ ᱜᱚ? ᱫᱟᱨᱮ ᱦᱮᱸᱰᱮᱨ ᱢᱟ ᱯᱟᱨᱠᱟᱣᱟᱠᱟᱱ᱾ ᱮᱱᱟᱱ ᱫᱚ ᱤᱧ ᱫᱚ ᱱᱚᱝᱠᱟ ᱛᱮᱫᱚ ᱵᱟᱹᱧ ᱦᱮᱡ ᱟᱠᱟᱱᱟ᱾ ᱱᱚᱝᱠᱟ ᱛᱮᱫᱚ ᱵᱟᱝ, ᱤᱧ ᱵᱟᱹᱧ ᱦᱮᱡ ᱟᱠᱟᱱᱟ, ᱦᱟᱱᱮ ᱦᱟᱱᱠᱟ ᱛᱮ ᱤᱧ ᱦᱮᱡ ᱟᱠᱟᱱᱟ᱾ ᱦᱟᱱᱠᱟ ᱛᱮ, ᱚᱱᱟ ᱳ, ᱞᱩ, ᱞᱩ, ᱞᱩ᱾ ᱩᱱᱠᱩᱣᱟᱜ ᱡᱷᱟᱹᱱᱴᱤ ᱫᱚᱧ ᱨᱟᱹᱯᱩᱫ ᱠᱮᱜᱼᱟ᱾ ᱟᱥᱚᱞᱮ ᱠᱟᱛᱷᱟ ᱦᱩᱭᱩᱜ ᱠᱟᱱᱟ, ᱤᱧ ᱫᱚ ᱮᱱᱟᱱ ᱫᱚ ᱛᱟᱭᱚᱢ ᱛᱤᱧ ᱦᱮᱡ ᱟᱠᱟᱱᱟ᱾ ᱜᱚᱜᱚ, ᱢᱟᱨᱟᱝ ᱟᱭᱳ ᱟᱨ ᱵᱩᱱᱩ ᱫᱚ ᱞᱟᱦᱟ ᱛᱮᱠᱚ ᱦᱮᱡ ᱟᱠᱟᱱ ᱛᱟᱦᱮᱸᱫ ᱠᱚ᱾ ᱛᱟᱦᱞᱮ ᱤᱧ ᱫᱚ ᱛᱟᱭᱚᱢ ᱛᱤᱧ ᱦᱮᱡ ᱟᱠᱟᱱᱟ, ᱛᱟᱭᱚᱢ ᱛᱮ ᱦᱚᱯᱚᱱ ᱴᱟᱭ ᱫᱤᱯᱤᱞ ᱟᱹᱫᱤᱧᱟ᱾ ᱯᱟᱸᱡᱟ ᱯᱟᱸᱡᱟ ᱛᱤᱧ ᱦᱮᱡ ᱮᱱᱟ, ᱤᱧ ᱢᱚᱱᱮ ᱞᱤᱧ ᱮᱴᱟᱜ ᱥᱮᱫ ᱠᱚ ᱪᱟᱞᱟᱣ ᱠᱟᱱᱟ᱾ ᱟᱨ ᱢᱤᱫ ᱴᱷᱮᱱ ᱢᱮᱱᱟᱜ ᱛᱟᱞᱮᱭᱟ ᱢᱟᱫ ᱡᱷᱟᱲ᱾ ᱟᱫᱚ ᱮᱠᱞᱟ ᱞᱮᱠᱟ ᱡᱟᱦᱟᱸ ᱞᱮᱠᱟ ᱜᱤᱧ ᱦᱤᱡᱩᱜ ᱠᱟᱱᱟ᱾ ᱚᱠᱟᱨᱮ ᱢᱮᱱᱟᱜ ᱛᱟᱵᱚᱱᱟ? ᱟᱨ ᱚᱠᱟᱨᱮ ᱢᱮᱱᱟᱜ ᱛᱟᱵᱚᱱᱟ ᱢᱟᱫ ᱫᱟᱨᱮ? ᱚᱱᱮ ᱚᱸᱰᱮ ᱛᱟᱦᱮᱸ ᱠᱟᱱ ᱫᱚ᱾ ᱛᱤᱥ ᱚᱸᱰᱮᱢ ᱧᱮᱞ ᱠᱟᱫᱟ? ᱚᱠᱚᱭᱴᱟᱜ? ᱚᱱᱟ ᱫᱚ ᱵᱟᱝ ᱠᱟᱱᱟ ᱟᱵᱚᱣᱟᱜ, ᱚᱱᱮ ᱚᱱᱟ ᱤᱭᱟᱹ ᱴᱷᱮᱱ᱾ ᱦᱮᱸ, ᱵᱟᱝ ᱠᱟᱱᱟ᱾ ᱚᱱᱮ ᱡᱟᱢ ᱫᱟᱨᱮ ᱚᱱᱟ ᱫᱷᱟᱨᱮ᱾ ᱚᱱᱟ ᱟᱵᱚᱣᱟᱜ ᱠᱟᱱᱟ᱾ ᱚᱸᱰᱮᱢ ᱪᱟᱞᱟᱣ ᱞᱮᱱᱟ? ᱵᱟᱝ, ᱚᱱᱛᱮᱧ ᱪᱟᱞᱟᱜ ᱠᱟᱱ ᱛᱟᱦᱮᱸᱫ᱾ ᱦᱮᱸ, ᱦᱟᱱᱛᱮ ᱨᱮ ᱦᱚᱸᱧ ᱟᱸᱡᱚᱢ ᱟᱠᱟᱫᱟ᱾ ᱦᱟᱱᱛᱮ ᱨᱮ ᱢᱟᱢᱟ ᱠᱟᱱᱟ ᱥᱮ? ᱟᱹᱞᱤᱧ ᱱᱚᱛᱮ ᱵᱩᱱᱩ ᱛᱟᱹᱞᱤᱧ ᱛᱟᱲᱟᱛᱟᱲᱤ ᱞᱤᱧ ᱚᱰᱚᱠ ᱦᱤᱡᱩᱜ ᱠᱟᱱᱟ, ᱢᱮᱱᱫᱟᱞᱤᱧ ᱪᱚᱴᱤ ᱪᱚᱴᱤ ᱚᱠᱟ ᱥᱮᱫ ᱮ ᱪᱟᱞᱟᱣ ᱮᱱᱟ᱾ ᱤᱧ ᱵᱟᱹᱧ ᱧᱮᱞ ᱧᱟᱢ ᱟᱠᱟᱫᱮᱭᱟ, ᱤᱧ ᱞᱟᱦᱟ ᱛᱤᱧ ᱚᱰᱚᱠ ᱠᱟᱱᱟ᱾ ᱠᱟᱹᱠᱤ ᱢᱟᱭ ᱞᱟᱹᱭ ᱩᱱᱤ ᱰᱟᱝᱨᱤ ᱜᱚ ᱠᱚᱭᱚᱜ ᱟᱠᱟᱫᱤᱧᱟᱭ, ᱦᱮᱸ, ᱤᱧ ᱚᱱᱮ ᱚᱱᱟ ᱠᱩᱞ ᱨᱤᱧ ᱮᱰᱷᱮ ᱟᱠᱟᱱᱟ᱾ ᱦᱮᱸ᱾ ᱟᱨ ᱩᱱᱤ ᱰᱟᱝᱨᱤ ᱫᱚ ᱱᱚᱝᱠᱟ ᱠᱟᱛᱮ ᱯᱩᱨᱟᱹ ᱠᱚᱭᱚᱜ ᱟᱠᱟᱫᱤᱧᱟ ᱟᱨ ᱛᱤᱧ ᱵᱟᱹᱜᱤᱭᱟᱛᱮ᱾ ᱩᱱᱤ ᱢᱮᱱᱮᱫᱼᱟ, "ᱥᱟᱞᱟ ᱱᱩᱭ ᱫᱚ ᱪᱤᱠᱟᱹᱜ ᱠᱟᱱᱟ?" ᱵᱟᱭ ᱩᱨᱩᱢ ᱵᱟᱲᱟᱭ ᱠᱟᱱ ᱛᱟᱦᱮᱸᱫ᱾ ᱰᱟᱺᱜᱩᱣᱟᱹ ᱨᱮᱜᱮ ᱱᱤᱛᱚᱜ ᱜᱮ ᱱᱩᱱᱟᱹᱜ ᱠᱟᱹᱢᱤ ᱞᱟᱜᱟᱜ ᱠᱟᱱᱟ, ᱛᱚ ᱯᱚᱨᱚᱵᱚᱨᱛᱤ ᱠᱟᱞ ᱨᱮᱫᱚ ᱪᱮᱫ ᱦᱩᱭᱩᱜᱼᱟ? ᱡᱷᱟᱢᱮᱞᱟ ᱜᱮᱭᱟ ᱢᱮᱞᱟ, ᱵᱟᱯᱞᱟ ᱠᱟᱛᱮ ᱵᱷᱟᱜᱮᱭᱟᱹᱧ ᱛᱟᱦᱮᱱᱟ ᱰᱟᱺᱜᱩᱣᱟᱹ ᱛᱮ᱾ ᱱᱚᱣᱟ ᱢᱚᱱᱮ ᱜᱮᱛᱚ ᱵᱚᱲᱦᱮᱭᱤᱧᱟᱭ ᱨᱚᱯᱚᱲᱟᱢ ᱥᱟᱶ᱾ ᱱᱚᱣᱟ ᱢᱚᱱᱮ ᱜᱮᱛᱚ ᱵᱚᱲᱦᱮᱭᱤᱧᱟᱭ ᱨᱚᱯᱚᱲᱟᱢ ᱥᱟᱶ᱾ ᱢᱟ ᱚᱰᱚᱠ ᱡᱟᱣᱨᱟ ᱟᱞᱮ ᱠᱟᱱᱟᱭ᱾ ᱚᱠᱚᱭᱴᱟᱜ ᱪᱮᱠᱟ ᱟᱹᱭᱠᱟᱹᱜ ᱠᱟᱱᱟ? ᱟᱦᱟᱞ ᱟᱦᱟᱞ᱾ ᱟᱦᱟᱞ ᱟᱦᱟᱞ᱾ ᱢᱤᱫᱴᱟᱝ ᱡᱟᱞᱟ᱾ ᱠᱳᱞᱠᱟᱛᱟ ᱠᱷᱚᱱ ᱚᱲᱟᱜ ᱦᱮᱡ ᱠᱟᱱ ᱥᱮ᱾ ᱳᱭ ᱛᱟᱦᱞᱮ ᱢᱟ᱾ ᱱᱚᱣᱟ ᱠᱚ ᱡᱚᱛᱚ ᱟᱵᱚᱣᱟᱜ ᱢᱟᱫ ᱠᱟᱱ ᱜᱮᱭᱟ, ᱦᱚᱯᱚᱱ ᱴᱟ? ᱡᱚᱛᱚ ᱟᱵᱚᱣᱟᱜ᱾ ᱵᱟᱝ᱾ ᱟᱪᱪᱷᱟ, ᱦᱟᱥᱟ ᱠᱚ ᱫᱤᱯᱤᱞ ᱦᱚᱪᱚᱣᱟ, ᱢᱟᱫ ᱠᱚ ᱫᱤᱯᱤᱞ ᱦᱚᱪᱚᱣᱟ᱾ ᱟᱨ ᱛᱟᱲᱟᱢ ᱜᱮ ᱵᱟᱝ ᱡᱩᱛᱩᱜᱼᱟ᱾ ᱟᱨ ᱛᱟᱲᱟᱢ ᱜᱮ ᱵᱟᱝ᱾ ᱦᱟᱸᱰᱮ ᱩᱛᱩ ᱵᱟᱲᱟᱭ ᱠᱟᱱᱟ, ᱱᱟᱰᱮ ᱩᱛᱩᱭᱮᱫ, ᱱᱟᱰᱮ ᱩᱛᱩᱭᱮᱫ᱾ ᱮ ᱦᱚᱯᱚᱱ, ᱮᱴᱷᱮᱭᱮᱱᱟᱹᱧ᱾ ᱩᱱᱠᱩᱣᱟᱜ ᱡᱷᱟᱱᱴᱤ ᱠᱚᱧ ᱨᱟᱹᱯᱩᱫ ᱤᱫᱤ ᱠᱮᱫᱟ᱾ ᱵᱟᱝ, ᱪᱮᱫᱟᱜ ᱡᱟᱦᱟᱸ ᱱᱚᱛᱮ ᱞᱟᱰᱮ ᱠᱟᱱᱟ, ᱚᱱᱟ ᱵᱟᱝ ᱚᱰᱚᱠᱚᱜᱼᱟ? ᱦᱮᱸ, ᱦᱮᱸ᱾ ᱚᱱᱟ ᱫᱚ ᱦᱚᱯᱚᱱ ᱧᱚᱜ ᱜᱮ ᱧᱮᱞᱚᱜ ᱠᱟᱱᱟ, ᱚᱱᱟᱛᱮ ᱵᱟᱝ᱾ ᱵᱟᱝ, ᱱᱩᱭ ᱫᱚ ᱦᱚᱯᱚᱱ ᱦᱚᱯᱚᱱᱟᱜ ᱜᱮ᱾ ᱚᱱᱟ ᱢᱟᱨᱟᱝ ᱟᱭᱳ, ᱢᱟᱨᱟᱝ ᱟᱭᱳ, ᱟᱡ ᱜᱮ ᱦᱚᱯᱚᱱᱟᱭ ᱛᱚ᱾ ᱦᱟᱱᱛᱮ ᱚᱱᱟ ᱫᱚ ᱚᱨ ᱚᱰᱚᱠ ᱨᱮ ᱠᱟᱹᱴᱤᱡ ᱤᱭᱟᱹᱜ ᱛᱟᱢᱟ, ᱱᱚᱣᱟ ᱠᱷᱟᱱ ᱫᱚ ᱢᱤᱫ ᱜᱷᱟᱹᱲᱤᱡ ᱛᱮ ᱚᱰᱚᱠᱚᱜᱼᱟ, ᱱᱚᱛᱮ ᱵᱟᱨᱦᱮ ᱥᱮᱱ ᱜᱮ ᱤᱭᱟᱹ ᱠᱟᱱᱟ᱾ ᱚᱰᱚᱠᱚᱜᱼᱟ, ᱚᱰᱚᱠᱚᱜᱼᱟ, ᱚᱱᱟ ᱦᱚᱸ ᱵᱟᱨᱦᱮ ᱜᱮᱭᱟ, ᱚᱱᱮ ᱚᱸᱰᱮ ᱵᱟᱹᱧ ᱵᱩᱡᱽ ᱫᱟᱲᱮᱭᱟᱜ ᱠᱟᱱ ᱛᱟᱦᱮᱸᱫ᱾ ᱦᱮᱸ᱾ ᱟᱞᱮᱭᱟᱜ ᱡᱟ ᱫᱤᱱᱠᱟᱞ ᱪᱟᱞᱟᱜ ᱠᱟᱱ ᱛᱟᱞᱮᱭᱟ ᱥᱮ, ᱠᱷᱩᱵᱮ ᱚᱵᱚᱥᱛᱷᱟ ᱠᱷᱟᱨᱟᱯ᱾ ᱢᱟᱫ ᱛᱟᱞᱮ, ᱚᱱᱟ ᱢᱟᱫ ᱜᱮ ᱵᱟᱪᱷᱟᱣ ᱛᱟᱵᱚᱱ ᱞᱮ᱾ ᱚᱱᱟ ᱵᱟᱝ ᱫᱚ, ᱢᱟᱱᱮ, ᱱᱚᱝᱠᱟ ᱠᱟᱱᱟ, ᱥᱤᱴ ᱡᱩᱫᱤ ᱠᱷᱟᱹᱞᱤ ᱛᱟᱦᱮᱱᱟ, ᱩᱱᱫᱚ ᱟᱫᱚ ᱢᱮᱱᱟ, "ᱱᱚᱣᱟᱴᱟᱜ ᱨᱤᱧ ᱫᱩᱲᱩᱵᱼᱟ ᱥᱮ ᱚᱱᱟᱴᱟᱜ ᱨᱤᱧ ᱫᱩᱲᱩᱵᱼᱟ?" ᱟᱨ ᱧᱮᱞ ᱢᱮ ᱦᱟᱸᱜ ᱠᱷᱟᱱ, ᱟᱢ ᱡᱟᱦᱟᱸ ᱨᱮ ᱵᱟᱝ ᱫᱩᱲᱩᱵ ᱥᱟᱱᱟ ᱢᱮᱭᱟ, ᱚᱸᱰᱮ ᱜᱮ ᱡᱩᱫᱤ ᱢᱤᱫᱴᱟᱝ ᱥᱤᱴ ᱠᱷᱟᱹᱞᱤᱢ ᱧᱟᱢᱟ, ᱚᱸᱰᱮ ᱜᱮᱢ ᱫᱩᱲᱩᱵ ᱜᱚᱫᱚᱜᱼᱟ᱾ ᱚᱠᱚᱭ ᱫᱤᱫᱤ? ᱤᱧ ᱜᱚᱜᱚ ᱠᱷᱟᱡ ᱫᱚ ᱛᱤᱱᱟᱹᱜ ᱡᱷᱟᱹᱞᱮ ᱤᱫᱤᱭᱟᱫᱮᱭᱟ, ᱟᱨ ᱤᱧ ᱠᱷᱟᱱ ᱱᱚᱜᱼᱚ ᱱᱚᱸᱰᱮ ᱫᱤᱯᱤᱞ ᱦᱚᱪᱚ ᱠᱤᱫᱤᱧᱟ, ᱢᱤᱛᱟᱹᱧ ᱠᱟᱱᱟ, "ᱦᱟᱱᱛᱮ ᱛᱮ ᱟᱹᱪᱩᱨᱚᱜ ᱢᱮ, ᱦᱟᱱᱛᱮ ᱛᱮ ᱟᱹᱪᱩᱨᱚᱜ ᱢᱮ᱾" ᱛᱟᱦᱞᱮ ᱤᱧ ᱜᱚᱜᱚ ᱫᱚ ᱪᱟᱜ ᱮᱢ ᱫᱤᱯᱤᱞᱟ? ᱤᱧ ᱫᱚ ᱚᱲᱟᱜ ᱫᱷᱟᱹᱵᱤᱡ ᱤᱫᱤ ᱦᱚᱴᱚ ᱠᱟᱜ ᱢᱮ᱾ ᱥᱟᱢᱟᱝ ᱥᱮᱫ ᱜᱩᱛᱩ ᱦᱚᱪᱚ ᱠᱟᱜ ᱢᱮ᱾ ᱵᱟᱭ ᱞᱟᱲᱟᱣ ᱫᱟᱲᱮᱭᱟᱜᱼᱟ᱾ ᱟᱭᱳ ᱜᱚ, ᱫᱟᱲᱮᱭᱟᱜ ᱠᱟᱱᱟᱢ ᱥᱮ ᱵᱟᱝ ᱜᱚ? ᱦᱟᱯᱮ ᱠᱟᱹᱴᱤᱡ ᱮ ᱛᱷᱤᱨ ᱦᱚᱪᱚᱣᱟᱜ ᱠᱟᱱᱟ᱾ ᱜᱚᱜᱚᱭ ᱠᱟᱱᱟ, ᱦᱟᱯᱮ ᱟᱞᱚᱢ ᱨᱚᱲᱟ, ᱛᱷᱤᱨ ᱠᱚᱜ ᱢᱮ᱾ ᱟᱲᱟᱜ ᱢᱮ ᱟᱫᱚ ᱚᱸᱰᱮ ᱫᱚ᱾ ᱦᱚᱪᱚ ᱢᱮ, ᱟᱞᱮ ᱞᱟᱭᱤᱱ ᱦᱚᱪᱚ ᱞᱮ᱾ ᱢᱟ ᱫᱚ ᱪᱮᱫ? ᱢᱟ᱾ ᱪᱤᱠᱟᱹᱜ ᱠᱟᱱᱟᱢ ᱜᱚ? ᱦᱟᱱᱛᱮ ᱚᱱᱛᱮ ᱨᱮ᱾ ᱪᱤᱠᱟᱹᱜ ᱠᱟᱱᱟᱢ ᱜᱚ ᱟᱢ ᱫᱚ? ᱟᱲᱟᱜ, ᱦᱮᱸ ᱛᱚ, ᱟᱲᱟᱜ ᱢᱮ, ᱤᱧ ᱛᱮᱜᱤᱧ ᱛᱷᱤᱨ ᱠᱟᱱᱟ᱾ ᱦᱮᱴ, ᱪᱮᱫ ᱠᱚᱭ ᱛᱩᱞᱟᱹᱣ ᱠᱟᱱᱟ? ᱪᱚᱞᱚ᱾ ᱪᱚᱞᱚ, on your mark. Set, go. ᱱᱚᱣᱟ ᱡᱳᱨ ᱛᱟᱲᱟᱢ ᱵᱟᱝ ᱜᱟᱱᱚᱜᱼᱟ, ᱡᱳᱨ ᱛᱟᱲᱟᱢ ᱞᱮᱠᱷᱟᱡ ᱜᱮ᱾ ᱛᱷᱟᱯᱲᱟ ᱤᱫᱤᱧ ᱮᱢᱟᱱᱤᱧᱟᱢ ᱤᱧ᱾ ᱦᱮᱸ, ᱦᱤᱞᱟᱹᱣ ᱛᱮ ᱛᱟᱲᱟᱢ ᱢᱮ᱾ ᱩᱱᱟᱹᱜ ᱡᱳᱨ ᱡᱩᱫᱤ ᱦᱤᱞᱟᱹᱣ ᱛᱮᱢ ᱛᱟᱲᱟᱢᱟ, ᱛᱟᱦᱞᱮ ᱚᱵᱚᱥᱛᱷᱟ ᱠᱷᱟᱨᱟᱯ᱾ ᱤᱧᱟᱹᱜ ᱯᱟᱞᱟ, ᱤᱧ ᱫᱚ ᱵᱷᱤᱰᱤᱭᱳ ᱠᱚᱫᱚ ᱵᱟᱹᱧ ᱫᱟᱲᱮᱭᱟᱜᱼᱟ, ᱠᱟᱨᱚᱱ ᱠᱷᱩᱵ ᱵᱟᱡᱮ ᱚᱵᱚᱥᱛᱷᱟ᱾ ᱢᱟᱱᱮ ᱛᱟᱲᱟᱢ ᱛᱟᱲᱟᱢ ᱛᱮ ᱵᱟᱹᱧ ᱵᱷᱤᱰᱤᱭᱳ ᱫᱟᱲᱮᱭᱟᱜ ᱠᱟᱱᱟ, ᱢᱤᱫ ᱛᱤ ᱵᱟᱹᱧ ᱟᱲᱟᱜ ᱫᱟᱲᱮᱭᱟᱛᱤᱧ ᱠᱟᱱᱟ᱾ ᱛᱚ ᱪᱚᱞᱚ ᱛᱟᱲᱟᱛᱟᱲᱤ ᱠᱟᱱᱰᱷᱩᱢ ᱡᱩᱛ ᱦᱩᱭ ᱞᱮᱱ ᱜᱮ, ᱟᱨ ᱦᱚᱯᱚᱱ ᱮᱨᱟ ᱩᱰᱩᱠᱤᱧ ᱠᱟᱱᱟ, ᱚᱱᱟᱧ ᱤᱫᱤᱭᱟ᱾ ᱡᱟ ᱵᱟᱡᱮ ᱚᱵᱚᱥᱛᱷᱟ᱾ ᱴᱨᱟᱭ ᱫᱟᱹᱧ ᱢᱤᱫ ᱫᱷᱟᱣ, ᱟᱯᱮ ᱥᱟᱞᱟᱜ ᱤᱧᱟᱹᱜ ᱚᱵᱚᱥᱛᱷᱟᱧ ᱥᱮᱭᱟᱨ ᱥᱟᱱᱟᱭ ᱠᱤᱫᱤᱧᱟ, ᱚᱱᱟ ᱛᱮᱧ, ᱵᱟᱠᱷᱟᱡ ᱫᱚ ᱢᱤᱫ ᱛᱤ ᱛᱮᱫᱚ ᱵᱟᱝ ᱜᱟᱱᱚᱜ ᱠᱟᱱᱟ ᱤᱫᱤ ᱫᱚ, ᱢᱟᱱᱮ ᱯᱩᱨᱟᱹ ᱛᱤᱸᱜᱩᱜ ᱠᱟᱹᱱᱟᱹᱧ ᱦᱚᱸᱜᱼᱚ ᱱᱚᱝᱠᱟ᱾ ᱢᱟᱱᱮ ᱩᱱᱟᱹᱜ ᱡᱷᱟᱹᱞ ᱦᱟᱱᱛᱮ ᱢᱮᱱᱟᱜᱼᱟ ᱟᱨ ᱱᱟᱛᱮ ᱦᱟᱱᱮ ᱩᱱᱟᱹᱜ ᱡᱷᱟᱹᱞ ᱢᱮᱱᱟᱜᱼᱟ᱾ ᱦᱟᱯᱮ, ᱪᱚ, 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 ᱪᱤᱠᱟᱹ ᱦᱚᱸ ᱵᱟᱝ᱾ ᱚᱱᱠᱟ ᱛᱮᱜᱮ ᱵᱚᱞᱚᱱᱟ, ᱦᱮᱸ? ᱦᱮᱸ᱾ ᱛᱷᱟᱯᱟ ᱯᱮ, ᱦᱤᱡᱩᱜ ᱯᱮ᱾ ᱢᱮᱨᱚᱢ ᱢᱮᱱᱟᱜ ᱠᱚᱣᱟ᱾ ᱦᱳᱭ, ᱪᱟᱞᱟᱜ ᱢᱮ᱾ ᱪᱟᱞᱟᱜ ᱢᱮ᱾ ᱟᱞᱚᱢ ᱜᱤᱰᱤᱭᱟ᱾ ᱪᱟᱞᱟᱜ ᱢᱮ᱾ ᱪᱟᱞᱟᱜ ᱢᱮ ᱴᱤ, ᱟᱨ ᱠᱟᱹᱴᱤᱡ᱾ ᱵᱟᱝ, ᱚᱪᱚᱜ ᱫᱚ ᱵᱟᱝ, ᱱᱩᱭ ᱜᱤᱫᱽᱨᱟᱹ ᱦᱟᱯᱮ, ᱚᱱᱟ ᱜᱟᱱᱰᱤ ᱵᱟᱭ ᱧᱟᱢ ᱫᱟ᱾ ᱟᱴᱚᱠ ᱟᱠᱟᱱ ᱛᱟᱭᱟ᱾ ᱦᱟᱯᱮ, ᱦᱟᱯᱮ, ᱦᱟᱯᱮ᱾ ᱦᱟᱯᱮ, ᱦᱟᱯᱮ, ᱦᱟᱯᱮ᱾ ᱱᱚᱣᱟ᱾ ᱪᱟᱞᱟᱜ ᱢᱮ, ᱞᱟᱦᱟᱜ ᱢᱮ᱾ ᱞᱟᱦᱟᱜ ᱢᱮ᱾ ᱵᱟᱢ ᱫᱟᱲᱮᱭᱟᱜ ᱠᱷᱟᱱ ᱜᱤᱰᱤ ᱢᱮ᱾ ᱢᱟ ᱜᱤᱰᱤ ᱢᱮ᱾ ᱟᱫᱚ ᱚᱱᱠᱟ ᱚᱱᱠᱟ᱾ ᱱᱚᱣᱟ ᱫᱷᱟᱨᱮᱢ ᱜᱤᱰᱤ ᱞᱟᱹᱜᱤᱫ᱾ ᱱᱩᱭ ᱟᱨᱚ ᱪᱮᱫ ᱮ ᱟᱹᱜᱩ ᱠᱮᱫᱟ ᱡᱷᱟᱲᱩ ᱡᱷᱟᱲᱩ᱾ ᱮ ᱵᱟᱵᱟ, ᱱᱩᱭ ᱫᱚ ᱱᱟ ᱥᱟᱯᱷᱟ ᱦᱚᱸ ᱵᱟᱭ ᱥᱟᱯᱷᱟ ᱟᱠᱟᱫ᱾ ᱯᱩᱨᱟᱹ ᱥᱟᱡᱟᱜ ᱠᱟᱱᱟ᱾ ᱟᱯᱮ ᱡᱷᱟᱲᱟᱣ ᱠᱟᱛᱮ ᱵᱟᱯᱮ ᱟᱹᱜᱩ ᱫᱟᱲᱮᱭᱟᱜ ᱠᱟᱱᱟ ᱛᱚ, ᱤᱧ ᱵᱤᱱ ᱡᱷᱟᱲᱟᱣ ᱛᱮ ᱧᱮᱞ ᱟᱹᱜᱩ ᱫᱟᱲᱮᱭᱟᱜ ᱠᱟᱱᱟ᱾ ᱛᱤᱱᱟᱹᱜ ᱪᱟᱨᱡᱽ ᱨᱮ ᱞᱟᱜᱟᱜᱼᱟ ᱱᱚᱣᱟ? ᱦᱮᱸ? ᱦᱩᱭᱱᱟ ᱟᱹᱜᱩ᱾ ᱵᱟᱠᱷᱟᱡ ᱫᱚ ᱛᱤᱱᱟᱹᱜ ᱵᱚᱱ ᱟᱹᱜᱩ ᱠᱮᱫᱟ ᱟᱵᱚ? ᱪᱷᱚᱴᱤ᱾ ᱥᱟᱛᱴᱤ ᱟᱹᱜᱩᱭᱟ᱾ ᱪᱷᱚᱴᱤ ᱟᱨ ᱦᱚᱯᱚᱱᱴᱟ ᱢᱤᱫᱴᱟᱝ ᱟᱹᱜᱩᱭᱟ, ᱥᱟᱛᱴᱤ᱾ ᱮᱠᱫᱚᱢ᱾ ᱮᱠᱞᱟ ᱛᱮ ᱟᱹᱜᱩ ᱞᱮᱠᱷᱟᱡ ᱛᱤᱱᱟᱹᱜ ᱵᱟᱨ ᱦᱮᱡ ᱠᱚᱜᱼᱟ? ᱟᱹᱰᱤ ᱜᱷᱟᱹᱲᱤᱡ᱾ ᱤᱧ ᱫᱟᱲᱮ ᱟᱠᱟᱫᱟᱹᱧ᱾ ᱰᱟᱱ᱾ ᱟᱹᱞᱤᱧ ᱫᱚ ᱡᱚᱛᱚ ᱠᱟᱹᱢᱤ ᱜᱮᱞᱤᱧ ᱫᱟᱲᱮᱭᱟᱜᱼᱟ, ᱠᱤᱱᱛᱩ ᱵᱟᱹᱞᱤᱧ ᱠᱟᱹᱢᱤᱭᱟ᱾ ᱧᱩᱛᱩᱢ ᱦᱚᱸ ᱵᱟᱹᱱᱩᱜᱼᱟ, ᱚᱱᱟᱛᱮ ᱠᱟᱹᱢᱤ ᱵᱟᱝ ᱥᱟᱱᱟᱧᱟ᱾ ᱧᱩᱛᱩᱢ ᱦᱚᱸ ᱵᱟᱹᱱᱩᱜᱼᱟ᱾ ᱜᱚᱜᱚ ᱛᱤᱥ ᱦᱚᱸ ᱵᱟᱭ ᱧᱩᱛᱩᱢ ᱞᱮᱫ ᱞᱤᱧᱟ ᱡᱮ ᱵᱟᱝ, ᱤᱧ ᱦᱚᱞᱟ ᱩᱱᱟᱹᱜ ᱴᱩᱠᱩᱡ ᱤᱧ ᱜᱟᱥᱟᱣ ᱠᱮᱫᱟ, ᱡᱚᱛᱚ ᱠᱤᱪᱷᱩᱧ ᱠᱟᱹᱢᱤ ᱠᱟᱫᱟ ᱚᱲᱟᱜ ᱨᱮ, ᱪᱮᱫ ᱦᱚᱸ ᱵᱟᱝ ᱠᱟᱹᱢᱤ ᱞᱟᱜᱟᱣ ᱠᱟᱫᱮᱭᱟ᱾ ᱦᱮᱸ, ᱦᱟᱥᱟᱧ ᱟᱹᱜᱩ ᱠᱟᱫᱮ ᱛᱟᱦᱮᱸ ᱤᱧ, ᱚᱱᱟ ᱠᱚ ᱢᱟᱱᱮ ᱡᱚᱛᱚ ᱜᱮ᱾ ᱦᱮᱸ, ᱛᱟᱦᱮᱸ ᱤᱧ᱾ ᱦᱟᱥᱟ ᱟᱹᱜᱩ ᱞᱮᱫᱟ ᱞᱟᱝ ᱵᱟᱝ? ᱦᱮᱸ? ᱛᱟᱦᱞᱮ ᱚᱱᱟ ᱚᱱᱠᱟ ᱞᱟᱹᱭ ᱢᱮ, ᱟᱫᱚ ᱟᱢ ᱫᱚᱢ ᱞᱟᱹᱭ ᱫᱟ ᱦᱟᱥᱟᱧ ᱟᱹᱜᱩ ᱞᱮᱫ ᱫᱟᱹᱧ᱾ ᱟᱪᱪᱷᱟ, ᱱᱚᱣᱟ ᱟᱡ ᱫᱚ ᱥᱩᱫᱷᱩ ᱯᱮᱨᱮᱡ ᱤᱧ ᱠᱟᱱ ᱛᱟᱦᱮᱸᱫ, ᱚᱱᱟ ᱦᱚᱸ ᱟᱥᱠᱮᱛ ᱟᱥᱠᱮᱛ ᱛᱮ᱾ ᱯᱮᱨᱮᱡ ᱠᱟᱜ ᱢᱤᱭᱟᱹᱧ, ᱛᱩᱞ ᱠᱟᱜ ᱢᱤᱭᱟᱹᱧ ᱛᱚ᱾ ᱦᱮᱸ᱾ ᱡᱩᱫᱤ ᱵᱟᱹᱧ ᱯᱮᱨᱮᱡ ᱠᱟᱜ ᱛᱮ ᱵᱟᱹᱧ ᱛᱩᱞᱟᱢ ᱠᱮᱭᱟ ᱛᱟᱦᱞᱮ? ᱠᱤᱱᱛᱩ ᱚᱱᱟ ᱞᱟᱦᱟᱧ ᱤᱫᱤ ᱠᱟᱫᱟ ᱛᱚ᱾ ᱚᱱᱟ ᱵᱟᱨ ᱫᱷᱟᱣ᱾ ᱮ ᱜᱚ, ᱵᱟᱨ ᱫᱷᱟᱣ ᱫᱚ ᱵᱟᱝ, ᱰᱷᱮᱨ ᱵᱟᱨ ᱜᱤᱧ ᱤᱫᱤ ᱠᱟᱫᱟ᱾ ᱮᱲᱮ ᱠᱟᱛᱷᱟ ᱟᱞᱚᱢ ᱞᱟᱹᱭᱟ᱾ ᱟᱨ ᱢᱤᱫᱴᱟᱝ ᱜᱷᱚᱴᱚᱱᱟ, ᱦᱮᱸ᱾ ᱫᱤᱭᱮ ᱯᱚᱨ ᱟᱫᱚ ᱚᱸᱰᱮ ᱦᱟᱥᱟᱧ ᱤᱫᱤ ᱠᱟᱫᱟ, ᱫᱤᱭᱮ ᱯᱚᱨ ᱟᱫᱚᱧ ᱞᱚᱥᱚᱫ ᱫᱟ ᱦᱟᱥᱟ, ᱦᱮᱸ᱾ ᱟᱫᱚᱧ ᱞᱚᱥᱚᱫ ᱫᱟ, ᱞᱚᱥᱚᱫ ᱞᱚᱥᱚᱫ ᱛᱮ ᱪᱤᱠᱟᱹᱭᱮᱱᱟ, ᱢᱟᱱᱮ ᱪᱮᱫᱠᱟ ᱪᱚᱝ ᱠᱩᱰᱤ ᱠᱚ ᱵᱟᱹᱧ ᱴᱷᱤᱠ ᱫᱟᱲᱮ ᱠᱟᱫᱟ, ᱛᱟᱦᱞᱮ ᱫᱟᱜ ᱢᱟᱛᱚ ᱠᱩᱰᱤ ᱫᱚ ᱛᱟᱞᱟ ᱨᱮᱫᱚ ᱵᱟᱭ ᱤᱭᱟᱹ ᱠᱟᱫᱟ, ᱜᱟᱰᱟᱣ ᱠᱟᱫᱟ ᱵᱮᱥ ᱚᱠᱚᱡ ᱛᱮᱫᱚ᱾ ᱛᱟᱞᱟ ᱨᱮ ᱜᱟᱰᱟ ᱠᱟᱛᱮ ᱫᱟᱜ ᱯᱮᱨᱮᱡ ᱠᱮᱫᱟ, ᱯᱮᱨᱮᱡ ᱠᱟᱛᱮ ᱜᱮ ᱦᱟᱱᱛᱮ ᱱᱟᱛᱮ ᱠᱟᱹᱴᱤᱡ ᱯᱷᱩᱲᱟᱜ ᱯᱷᱩᱲᱟᱜ ᱠᱟᱱ ᱮᱢᱱᱤ ᱛᱮ ᱞᱚᱦᱚᱫ ᱦᱟᱥᱟ, ᱛᱟᱨ ᱩᱯᱚᱨᱮ ᱟᱨᱚ ᱩᱱᱟᱹᱜ ᱫᱟᱜ ᱫᱩᱞ᱾ ᱢᱟᱱᱮ ᱦᱟᱱᱛᱮ ᱱᱟᱛᱮ ᱠᱟᱹᱴᱤᱡ ᱚᱱᱟ ᱨᱮᱜᱮ ᱟᱨᱚ ᱦᱟᱥᱟᱧ ᱵᱚᱞᱚᱜ ᱠᱟᱱ ᱛᱟᱦᱮᱸᱫ, ᱫᱤᱭᱮ ᱯᱚᱨ ᱯᱷᱩᱲ ᱮᱱᱟ, ᱯᱷᱩᱲ ᱮᱱᱟ, ᱫᱤᱭᱮ ᱯᱚᱨ ᱟᱫᱚ ᱜᱚᱜᱚ ᱫᱚ ᱯᱩᱨᱟᱹ ᱮᱜᱮᱨᱮ ᱫᱷᱩᱨᱟᱹᱣ ᱠᱟᱱᱟ, ᱦᱮᱸ, ᱮᱜᱮᱨ ᱠᱤᱫᱤᱧᱟᱭ, ᱴᱷᱤᱠ ᱟᱪᱷᱮ? ᱦᱟᱛ ᱪᱟᱞᱟᱣ ᱠᱟᱛᱮ᱾ ᱛᱟᱨᱯᱚᱨᱮ ᱟᱫᱚ ᱟᱡ ᱮ ᱫᱷᱩᱨᱟᱹᱣ ᱮᱱᱟ, ᱟᱡ ᱮ ᱫᱷᱩᱨᱟᱹᱣ ᱮᱱᱟ, ᱟᱫᱚ ᱟᱹᱰᱤ ᱤᱭᱟᱹ ᱠᱟᱛᱮ ᱫᱷᱩᱨᱟᱹᱣ ᱮᱱᱟ, ᱟᱡ ᱫᱚ ᱜᱚᱜᱚ ᱛᱚ ᱫᱷᱩᱨᱟᱹᱣ ᱮᱱᱟᱭ, ᱫᱤᱭᱮ ᱯᱚᱨ ᱟᱡ ᱦᱚᱸ ᱚᱱᱠᱟᱭᱮᱱ ᱛᱟᱭᱟ᱾ ᱟᱫᱚ ᱚᱱᱠᱟ ᱢᱟᱱᱮ ᱯᱩᱨᱟᱹ ᱵᱟᱱ ᱵᱷᱟᱥᱤ, ᱦᱟᱱᱛᱮ ᱱᱟᱛᱮ ᱟᱫᱚ ᱟᱴᱚᱠ ᱜᱮ ᱵᱟᱝ ᱟᱴᱚᱠ᱾ ᱤᱱᱟᱹ ᱛᱚᱵᱩ ᱢᱤᱫ ᱥᱮᱫ ᱛᱮ ᱢᱟᱱᱮ ᱫᱟᱜ ᱤᱭᱟᱹ ᱪᱟᱞᱟᱣ ᱮᱱᱟ, ᱢᱟᱱᱮ ᱜᱩᱲᱫᱷᱟᱹᱣ ᱪᱟᱞᱟᱣ ᱮᱱᱟ᱾ ᱜᱩᱲᱫᱷᱟᱹᱣ ᱫᱚ ᱵᱟᱝ, ᱟᱹᱛᱩ, ᱫᱟᱜ ᱫᱚ ᱟᱹᱛᱩᱜᱼᱟ, ᱜᱩᱲᱫᱷᱟᱹᱜ ᱠᱟᱱᱟ ᱫᱟᱜ᱾ ᱜᱚᱴᱟ ᱢᱤᱫ ᱥᱮᱫ ᱛᱮ ᱫᱟᱜ ᱟᱹᱛᱩ ᱪᱟᱞᱟᱣ ᱮᱱᱟ, ᱠᱤᱱᱛᱩ ᱜᱚᱜᱚᱣᱟᱜ ᱫᱚ ᱜᱚᱴᱟ, ᱢᱟᱱᱮ ᱟᱡ ᱡᱟᱦᱟᱸ ᱴᱷᱮᱡ ᱜᱮ ᱞᱮᱵᱮᱫᱟ ᱚᱱᱠᱟ ᱥᱮᱫ ᱛᱮᱜᱮ ᱫᱟᱜ ᱪᱟᱞᱟᱜ ᱠᱟᱱᱟ᱾ ᱟᱫᱚ ᱯᱚᱨᱮ ᱛᱮᱫᱚ ᱪᱮᱫ ᱜᱮ ᱵᱟᱭ ᱞᱟᱹᱭ ᱞᱮᱫᱟ᱾ ᱱᱤᱛᱚᱜ ᱧᱮᱞ ᱢᱮ ᱪᱮᱫᱠᱟ ᱢᱮᱫᱦᱟ ᱠᱟᱛᱮ ᱢᱮᱱᱟᱭᱟ ᱵᱮᱪᱟᱨᱟ᱾ ᱪᱮᱫ ᱦᱚᱸ ᱵᱟᱭ ᱵᱟᱰᱟᱭ ᱞᱮᱫᱟ᱾ ᱡᱟᱠ ᱜᱮ, ᱛᱮᱦᱮᱧ ᱞᱮᱠᱟ ᱫᱚ ᱟᱯᱟᱛᱚᱛᱚ ᱠᱟᱹᱢᱤ ᱫᱚ ᱦᱩᱭ ᱥᱟᱹᱛ ᱮᱱᱟ᱾ ᱟᱨ ᱤᱧ ᱫᱚ ᱪᱮᱫ ᱦᱚᱸ ᱵᱟᱝ, ᱢᱟ ᱦᱟᱸᱜ ᱡᱟᱹᱱᱤᱡ ᱠᱷᱟᱱ ᱫᱚ ᱪᱤᱠᱟᱹᱭ ᱞᱮᱵᱤᱱ ᱦᱟᱸᱜ? ᱛᱮᱦᱮᱧ ᱟᱨᱚ ᱵᱷᱚᱡᱽ ᱡᱚᱢ᱾ ᱦᱮᱸ, ᱵᱷᱚᱡᱽ ᱡᱚᱢ᱾ ᱟᱨᱚ ᱛᱮᱦᱮᱧ ᱫᱤᱫᱤᱭᱟᱜ ᱯᱨᱳᱜᱨᱟᱢ ᱢᱮᱱᱟᱜ ᱛᱟᱭᱟ᱾ ᱤᱧ ᱤᱫᱤᱧ ᱞᱟᱹᱜᱤᱫ ᱟᱭ ᱯᱨᱳᱜᱨᱟᱢ ᱧᱮᱞ᱾ ᱪᱟᱞᱟᱜ ᱟᱹᱧ᱾ ᱵᱟᱹᱧ ᱵᱟᱲᱟᱭᱟ᱾ ᱛᱚ ᱡᱟᱠ ᱜᱮ, ᱪᱚᱞᱚ, ᱟᱞᱮᱭᱟᱜ ᱢᱟᱫ ᱟᱹᱜᱩ ᱯᱮ ᱧᱮᱞ ᱠᱮᱫ ᱛᱟᱞᱮᱭᱟ᱾ ᱛᱚ ᱟᱯᱮ ᱦᱚᱸ ᱱᱚᱝᱠᱟ ᱢᱟᱫ ᱟᱹᱜᱩᱭ ᱯᱮ, ᱦᱳᱭ ᱥᱮ, ᱟᱹᱰᱤ ᱢᱚᱡᱟ ᱟᱹᱭᱠᱟᱹᱜᱼᱟ᱾ ᱛᱚ ᱴᱷᱤᱠ ᱜᱮᱭᱟ ᱛᱟᱦᱞᱮ, ᱱᱤᱛᱚᱜᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱦᱩᱭᱩᱜᱼᱟ ᱟᱨ ᱢᱤᱫᱴᱟᱝ ᱱᱟᱣᱟ ᱵᱷᱤᱰᱤᱭᱳ ᱛᱮ᱾ ᱢᱟ ᱜᱚ᱾ ᱪᱮᱫ ᱦᱚᱸ ᱵᱟᱝ᱾ ᱵᱟᱱᱟ ᱦᱚᱲ ᱢᱟᱨᱟᱝ ᱟᱭᱳ ᱦᱚᱸ ᱪᱮᱫᱠᱟᱭ ᱫᱩᱲᱩᱵ ᱠᱟᱱᱟ, ᱟᱢ ᱦᱚᱸ ᱪᱮᱫᱠᱟᱢ ᱫᱩᱲᱩᱵ ᱠᱟᱱᱟ? ᱠᱟᱹᱢᱤ ᱞᱟᱸᱜᱟ ᱦᱚᱲ ᱫᱚ ᱪᱮᱫ ᱠᱟᱢ ᱫᱩᱲᱩᱵ? ᱤᱧ ᱦᱚᱸ ᱠᱟᱹᱢᱤ ᱞᱟᱸᱜᱟ ᱦᱚᱲ᱾ ᱟᱪᱪᱷᱟ, ᱟᱢ ᱦᱚᱸ ᱰᱟᱝᱨᱤ ᱟᱹᱜᱩ ᱪᱟᱞᱟᱣ ᱢᱮ ᱥᱮ? ᱞᱟᱹᱭ ᱠᱮᱫᱟᱭ ᱛᱚ ᱚᱱᱟᱜᱮ᱾ ᱛᱚ ᱴᱷᱤᱠ ᱜᱮᱭᱟ ᱛᱟᱦᱞᱮ, ᱪᱚᱞᱚ ᱱᱤᱛᱚᱜ ᱫᱚ ᱛᱩᱯᱩ ᱵᱟᱲᱟ ᱦᱩᱭᱩᱜᱼᱟ, ᱵᱚᱦᱚᱜ ᱠᱚ ᱥᱟᱯᱷᱟᱭ ᱦᱩᱭᱩᱜᱼᱟ᱾ ᱴᱷᱤᱠ ᱜᱮᱭᱟ? ᱴᱟᱴᱟ᱾